Jungle. Audio Jungle. ᱟᱵᱚᱣᱟᱜ ᱡᱟᱹᱛᱤ ᱨᱮᱭᱟᱜ ᱩᱨᱩᱢ, ᱟᱵᱚ ᱠᱚᱣᱟᱜ ᱩᱨᱩᱢ, ᱡᱟᱦᱟᱸᱭ ᱠᱤᱱ ᱫᱚᱦᱲᱚ ᱟᱠᱟᱫ ᱵᱚᱱᱟ ᱚᱞ ᱪᱤᱠᱤ ᱦᱚᱛᱮᱛᱮ, ᱩᱱᱠᱤᱱ ᱚᱞ ᱪᱤᱠᱤ ᱨᱮᱱ ᱡᱟᱱᱟᱢ ᱫᱟᱛᱟ ᱜᱩᱨᱩ ᱜᱚᱢᱠᱮ ᱯᱟᱹᱨᱥᱤ ᱥᱤᱧ ᱪᱟᱸᱫᱚ ᱛᱤᱠᱤᱱ ᱴᱷᱮᱱ ᱜᱚᱰ ᱡᱚᱦᱟᱨᱤᱧ ᱪᱟᱞᱮᱜᱼᱟ᱾ ᱥᱟᱶᱛᱮ ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩ ᱛᱤᱠᱤᱱ ᱴᱷᱮᱱ ᱦᱚᱸ ᱤᱧᱟᱹᱜ ᱜᱚᱰᱤᱧ ᱪᱟᱞᱮᱜᱼᱟ, ᱢᱟᱱᱚᱛ ᱜᱚᱰ, ᱥᱚᱱᱚᱛ ᱜᱚᱰ᱾ ᱟᱨ ᱚᱱᱟ ᱥᱟᱶᱛᱮ ᱫᱷᱚᱨᱚᱢ ᱜᱩᱨᱩ, ᱡᱟᱦᱟᱸᱭ ᱠᱷᱮᱨᱣᱟᱲ ᱵᱚᱝᱥᱚ ᱫᱷᱚᱨᱚᱢ ᱯᱩᱛᱷᱤ ᱦᱚᱛᱮᱛᱮ ᱟᱵᱚ ᱠᱤᱱ ᱪᱤᱱᱦᱟᱹᱣ ᱦᱚᱪᱚ ᱟᱠᱟᱫ ᱵᱚᱱᱟ ᱮᱴᱟᱜ ᱟᱹᱫᱤᱢ ᱠᱚᱴᱷᱮᱱ ᱦᱚᱸ, ᱩᱱᱠᱤᱱ ᱴᱷᱮᱱ ᱦᱚᱸ ᱤᱧᱟᱹᱜ ᱜᱚᱰ ᱡᱚᱦᱟᱨᱤᱧ ᱫᱚᱦᱚᱭᱮᱫᱼᱟ᱾ ᱟᱹᱰᱤ ᱨᱟᱹᱥᱠᱟᱹ ᱟᱹᱭᱠᱟᱹᱜᱼᱟ ᱛᱮᱦᱮᱧᱟᱜ ᱫᱤᱱ ᱨᱮ, ᱛᱮᱦᱮᱧ ᱞᱮᱠᱟᱱ ᱫᱤᱱ ᱨᱮ, ᱡᱚᱠᱷᱚᱱ All India Santali Writers Association ᱨᱮᱱᱟᱝ ᱦᱮᱞᱢᱮᱞ ᱦᱩᱭᱩᱜᱼᱟ, ᱚᱱᱟ ᱦᱮᱞᱢᱮᱞ ᱨᱮᱜᱮ ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ, ᱳᱰᱤᱥᱟ, ᱜᱚᱴᱟ ᱯᱟᱲᱟ ᱨᱮᱱ ᱚᱱᱚᱞᱤᱭᱟᱹ ᱠᱚ ᱧᱟᱯᱟᱢᱟ᱾ ᱠᱚᱵᱤ ᱥᱟᱨᱚᱫᱟ ᱯᱨᱚᱥᱟᱫᱽ ᱛᱟᱹᱠᱤᱱ ᱠᱤᱱ ᱢᱮᱱ ᱟᱠᱟᱫ ᱞᱮᱠᱟ, ᱚᱱᱟ ᱥᱤᱞᱤ ᱥᱩᱛᱟᱹᱢ ᱛᱮᱵᱚ ᱛᱚᱞᱚᱜ ᱠᱟᱱᱟ, ᱚᱞ ᱵᱟᱨᱟᱦᱤ ᱛᱮᱵᱚ ᱛᱚᱞᱚᱜ ᱠᱟᱱᱟ᱾ ᱚᱱᱠᱟ ᱜᱮ ᱛᱮᱦᱮᱧ ᱡᱚᱛᱚ ᱦᱚᱲ ᱚᱱᱟ ᱚᱞ ᱵᱟᱨᱟᱦᱤ ᱛᱮᱵᱚ ᱛᱚᱞ ᱢᱤᱫ ᱟᱠᱟᱱᱟ᱾ ᱟᱨ ᱚᱱᱟ ᱛᱚᱱᱚᱞ ᱛᱮᱜᱮ ᱛᱮᱦᱮᱧᱟᱜ ᱱᱚᱣᱟ ᱩᱰᱷᱟᱹᱣ ᱟᱠᱷᱲᱟ ᱨᱮ ᱱᱚᱰᱮ ᱡᱟᱦᱟᱸᱭ ᱢᱟᱹᱱᱟᱱ ᱯᱮᱲᱟ ᱠᱚᱵᱚ ᱧᱟᱢ ᱟᱠᱟᱫ ᱠᱚᱣᱟ, ᱢᱟᱱᱚᱛᱟᱱ ᱚᱱᱚᱬᱦᱤᱭᱟᱹ, ᱜᱟᱭᱟᱱᱤᱭᱟᱹ, ᱯᱚᱫᱽᱢᱚᱥᱨᱤ ᱠᱷᱮᱨᱣᱟᱲ ᱥᱚᱨᱮᱱ ᱜᱚᱢᱠᱮ ᱛᱤᱠᱤᱱ, ᱠᱟᱞᱤᱯᱚᱫᱚ ᱥᱚᱨᱮᱱ ᱜᱚᱢᱠᱮ ᱛᱤᱠᱤᱱ, ᱩᱱᱠᱤᱱ ᱢᱟᱹᱱ ᱡᱚᱦᱟᱨᱤᱧ ᱪᱟᱞ ᱟᱹᱠᱤᱱ ᱠᱟᱱᱟ᱾ ᱥᱟᱶᱛᱮ ᱡᱟᱦᱟᱸᱭ ᱠᱤᱱ ᱱᱮᱥ ᱠᱟᱛᱷᱟ ᱠᱤᱱ ᱮᱢᱟᱫ ᱵᱚᱱᱟ, ᱫᱚᱥᱟᱨ ᱥᱮᱨᱢᱟ ᱦᱟᱸᱜ ᱦᱮᱞᱢᱮᱞ ᱫᱚ ᱠᱟᱹᱭᱩᱨ ᱫᱤᱥᱚᱢ ᱨᱮ ᱦᱩᱭᱩᱜᱼᱟ, ᱟᱥᱟᱢ ᱫᱤᱥᱚᱢ ᱨᱮ ᱦᱩᱭᱩᱜᱼᱟ᱾ ᱚᱸᱰᱮᱱ ᱠᱤᱱ ᱡᱟᱦᱟᱸᱭ ᱥᱟᱱᱛᱟᱲ ᱠᱚ ᱫᱤᱥᱟᱹ ᱠᱤᱱ ᱩᱫᱩᱜ ᱟᱠᱚ ᱠᱟᱱᱟ, ᱟᱵᱚᱨᱮᱱ ᱢᱟᱹᱱᱢᱤ ᱠᱚ, ᱩᱱᱠᱤᱱ ᱮᱠᱥ ᱥᱯᱤᱠᱟᱨ ᱟᱥᱟᱢ ᱫᱤᱥᱚᱢ ᱨᱮᱱ ᱢᱟᱱᱚᱛᱟᱱ ᱯᱨᱤᱛᱷᱤᱵᱤ ᱢᱟᱹᱡᱷᱤ ᱜᱚᱢᱠᱮ ᱛᱤᱠᱤᱱ ᱦᱚᱸ ᱡᱚᱦᱟᱨᱤᱧ ᱪᱟᱞ ᱟᱹᱠᱤᱱ ᱠᱟᱱᱟ᱾ ᱡᱟᱦᱟᱸᱭ ᱠᱤᱱ ᱞᱟᱹᱜᱤᱫ ᱚᱱᱮ ᱡᱮ 401 ᱠᱷᱚᱱ ᱮᱦᱚᱵ ᱞᱮᱱᱟ All India Santali Writers Association, ᱩᱱᱠᱤᱱ ᱜᱚᱢᱠᱮ ᱱᱚᱣᱟ ᱦᱩᱱᱟᱹᱝ ᱵᱟᱹᱠᱤᱱ ᱮᱦᱚᱵ ᱞᱮᱠᱷᱟᱱ ᱟᱵᱚ ᱦᱩᱱᱟᱹᱝ ᱵᱟᱵᱚ ᱡᱟᱨᱣᱟ ᱫᱟᱲᱮᱭᱟᱜᱼᱟ ᱱᱚᱰᱮ᱾ ᱢᱟᱱᱚᱛᱟᱱ ᱩᱫᱚᱭᱱᱟᱛᱷ ᱢᱟᱹᱡᱷᱤ ᱜᱚᱢᱠᱮ ᱛᱤᱠᱤᱱ, ᱩᱱᱠᱤᱱ ᱦᱚᱸ ᱤᱧᱟᱹᱜ ᱫᱩᱞᱟᱹᱲ ᱡᱚᱦᱟᱨᱤᱧ ᱪᱟᱞ ᱟᱹᱠᱤᱱ ᱠᱟᱱᱟ᱾ ᱚᱱᱟ ᱞᱮᱠᱟᱛᱮ ᱤᱧ ᱫᱚ ᱟᱹᱠᱤᱱᱤᱡ ᱦᱟᱛᱚᱢ ᱠᱟᱹᱱᱟᱹᱧ, ᱤᱧᱤᱡ ᱦᱚᱢᱚᱱ ᱠᱤᱱ ᱦᱩᱭᱩᱜᱼᱟ ᱩᱱᱠᱤᱱ ᱫᱚ᱾ ᱟᱫᱚ ᱤᱧ ᱟᱹᱰᱤ ᱜᱚᱨᱚᱵᱽ ᱤᱧ ᱵᱩᱡᱷᱟᱹᱣᱟ ᱱᱚᱝᱠᱟᱱ ᱠᱚ ᱤᱧ ᱥᱟᱞᱟᱜ ᱥᱟᱹᱜᱟᱹᱭ ᱡᱚᱲᱟᱣ ᱠᱟᱛᱮ ᱢᱮᱱᱟᱜ ᱠᱚᱣᱟ᱾ ᱟᱨ ᱦᱟᱱᱟ ᱯᱟᱥᱴᱟ ᱨᱮ ᱢᱮᱱᱟᱜ ᱠᱤᱱᱟ ᱟᱹᱠᱤᱱ ᱥᱩᱨ ᱨᱮ ᱟᱵᱚᱨᱮᱱ ᱥᱟᱦᱤᱛᱭᱚ ᱮᱠᱟᱰᱮᱢᱤ ᱮᱰᱵᱷᱟᱭᱡᱟᱨᱤ ᱵᱳᱨᱰ ᱨᱮᱱ ᱠᱚᱱᱵᱷᱮᱱᱚᱨ, ᱥᱟᱹᱜᱟᱹᱭ ᱡᱚᱲᱟᱣᱤᱭᱟᱹ, ᱟᱵᱚ ᱠᱚ ᱡᱟᱦᱟᱸᱭ ᱥᱟᱶᱦᱮᱫ ᱥᱟᱞᱟᱜ ᱥᱟᱹᱜᱟᱹᱭ ᱠᱤᱱ ᱡᱚᱲᱟᱣ ᱦᱚᱪᱚᱭᱮᱫ ᱵᱚᱱᱟ, ᱠᱷᱟᱹᱞᱤ ᱚᱞ ᱪᱤᱠᱤ ᱥᱟᱞᱟᱜ ᱫᱚ ᱵᱟᱝᱟ, ᱮᱴᱟᱜ ᱯᱟᱹᱨᱥᱤ ᱠᱚ ᱥᱟᱞᱟᱜ ᱦᱚᱸ ᱩᱱᱠᱤᱱ ᱫᱚ ᱟᱵᱚᱣᱟᱜ ᱥᱟᱹᱜᱟᱹᱭ ᱠᱤᱱ ᱡᱚᱲᱟᱣᱮᱫᱼᱟ᱾ ᱡᱟᱦᱟᱸ ᱛᱤᱥᱚᱜ ᱢᱟᱞᱴᱤᱞᱤᱝᱜᱩᱣᱟᱞ ᱯᱨᱳᱜᱨᱟᱢ ᱦᱩᱭᱩᱜ ᱠᱟᱱᱟ, ᱚᱱᱟ ᱦᱚᱛᱮ ᱛᱮᱦᱚᱸ ᱟᱵᱚᱣᱟᱜ ᱯᱟᱹᱨᱥᱤ ᱟᱨᱦᱚᱸ ᱞᱟᱦᱟᱜ ᱠᱟᱱᱟ, ᱟᱨᱦᱚᱸ ᱮᱴᱟᱜ ᱯᱟᱹᱨᱥᱤ ᱨᱮᱱ ᱠᱚ ᱵᱟᱰᱟᱭᱮᱫᱼᱟ᱾ ᱩᱱᱠᱤᱱ ᱠᱚᱱᱵᱷᱮᱱᱚᱨ ᱜᱚᱢᱠᱮ ᱛᱤᱠᱤᱱ, ᱥᱤᱯᱤ ᱢᱟᱹᱡᱷᱤ ᱜᱚᱢᱠᱮ ᱛᱤᱠᱤᱱ ᱦᱚᱸ ᱤᱧᱟᱹᱜ ᱢᱟᱹᱱ ᱡᱚᱦᱟᱨᱤᱧ ᱪᱟᱞ ᱟᱹᱠᱤᱱ ᱠᱟᱱᱟ᱾ ᱟᱨ ᱟᱹᱠᱤᱱ ᱥᱩᱨ ᱨᱮ ᱦᱟᱱᱛᱮ ᱨᱮ ᱡᱟᱦᱟᱸᱭ ᱠᱤᱱ ᱫᱩᱲᱩᱵ ᱟᱠᱟᱱᱟ, ᱢᱟᱱᱚᱛᱟᱱ ᱥᱩᱥᱤᱞ ᱢᱩᱨᱢᱩ ᱜᱚᱢᱠᱮ ᱛᱤᱠᱤᱱ, ᱩᱱᱠᱤᱱ ᱦᱚᱸ ᱤᱧᱟᱹᱜ ᱜᱚᱰ ᱡᱚᱦᱟᱨᱤᱧ ᱪᱟᱞ ᱟᱹᱠᱤᱱ ᱠᱟᱱᱟ᱾ ᱮᱠᱥ MLA ᱮᱠᱥ ᱮᱢᱯᱤ ᱳᱰᱤᱥᱟ, ᱡᱟᱦᱟᱸᱭ ᱯᱷᱟᱹᱜᱩᱱ ᱠᱚᱭᱮᱞ ᱨᱤᱱ ᱢᱤᱫ ᱨᱚᱠᱚᱢ ᱡᱟᱱᱟᱢ ᱫᱟᱛᱟ ᱢᱮᱱ ᱞᱮᱠᱷᱟᱱ ᱫᱚ ᱜᱟᱱᱚᱜᱼᱟ᱾ ᱚᱱᱟ ᱯᱷᱟᱹᱜᱩᱱ ᱠᱚᱭᱮᱞ ᱠᱷᱚᱱ ᱜᱮ ᱤᱧ ᱦᱚᱧ ᱡᱟᱱᱟᱢ ᱟᱠᱟᱱᱟ᱾ ᱚᱸᱰᱮ ᱠᱷᱚᱱ ᱜᱮ ᱤᱧᱟᱹᱜ ᱚᱞ ᱫᱚ ᱮᱛᱚᱦᱚᱵ ᱩᱪᱷᱟᱹᱱ ᱞᱮᱱᱟ᱾ ᱚᱱᱟ ᱠᱚ ᱱᱚᱣᱟ 100 ᱥᱮᱨᱢᱟ ᱢᱟᱱᱟᱣ ᱨᱮ ᱛᱮᱦᱮᱧ ᱩᱭᱦᱟᱹᱨᱮᱫ ᱠᱷᱟᱱ, ᱨᱟᱹᱥᱠᱟᱹ ᱛᱮ ᱠᱚᱲᱟᱢ ᱩᱱᱟᱹᱜ ᱫᱟᱹᱨᱭᱟᱹ ᱵᱩᱡᱷᱟᱹᱜ ᱠᱟᱱᱟ, ᱩᱱᱟᱹᱜ ᱠᱩᱥᱤ ᱵᱩᱡᱷᱟᱹᱜ ᱠᱟᱱᱟ᱾ ᱚᱱᱟᱛᱮ ᱩᱱᱠᱤᱱ ᱦᱚᱸᱧ ᱢᱟᱹᱱ ᱡᱚᱦᱟᱨᱤᱧ ᱪᱟᱞ ᱟᱹᱠᱤᱱ ᱠᱟᱱᱟ᱾ ᱟᱨᱦᱚᱸ ᱟᱵᱚᱨᱮᱱ ᱱᱚᱰᱮ ᱡᱟᱦᱟᱸᱭ ᱜᱮᱠᱚ ᱫᱩᱲᱩᱵ ᱟᱠᱟᱱᱟ, ᱵᱤᱥᱥᱚ ᱵᱷᱟᱨᱚᱛᱤ ᱠᱷᱚᱱ ᱡᱟᱦᱟᱸᱭ ᱠᱤᱱ ᱥᱮᱴᱮᱨ ᱟᱠᱟᱱᱟ, ᱰᱚᱠᱴᱚᱨ ᱵᱤᱱᱚᱭ ᱠᱩᱢᱟᱨ ᱥᱚᱨᱮᱱ ᱜᱚᱢᱠᱮ ᱛᱤᱠᱤᱱ, ᱡᱟᱦᱟᱸᱭ ᱮᱠᱥ ᱵᱷᱤᱥᱤ ᱵᱤᱥᱥᱚ ᱵᱷᱟᱨᱚᱛᱤ ᱨᱮᱱ, ᱩᱱᱠᱤᱱ ᱦᱚᱸ ᱵᱤᱥᱥᱚ ᱵᱷᱟᱨᱚᱛᱤ ᱨᱮᱱ ᱥᱟᱱᱛᱤᱱᱤᱠᱮᱛᱚᱱ ᱠᱷᱚᱱ ᱡᱟᱦᱟᱸᱭ ᱠᱤᱱ ᱥᱮᱴᱮᱨ ᱟᱠᱟᱱᱟ, ᱩᱱᱠᱤᱱ ᱦᱚᱸ ᱢᱟᱹᱱ ᱡᱚᱦᱟᱨᱤᱧ ᱪᱟᱞ ᱟᱹᱠᱤᱱ ᱠᱟᱱᱟ᱾ ᱵᱩᱱᱤᱭᱟᱹᱫ ᱥᱚᱦᱮᱫ ᱢᱟᱱᱚᱛᱟᱱ ᱯᱤᱛᱟᱢᱵᱚᱨ ᱢᱟᱹᱡᱷᱤ ᱦᱟᱸᱥᱫᱟ ᱜᱚᱢᱠᱮ, ᱩᱱᱠᱤᱱ ᱦᱚᱸ ᱡᱚᱦᱟᱨᱤᱧ ᱪᱟᱞ ᱟᱹᱠᱤᱱ ᱠᱟᱱᱟ᱾ ᱟᱨ ᱚᱨᱜᱟᱱᱟᱭᱡᱤᱝ ᱥᱮᱠᱨᱮᱴᱟᱨᱤ ᱚᱵᱚᱱᱤ ᱵᱟᱹᱵᱩ, ᱚᱵᱚᱱᱤ ᱠᱟᱱᱛᱚ, ᱩᱱᱠᱤᱱ ᱦᱚᱸ ᱥᱟᱹᱜᱩᱱ ᱛᱷᱩᱢᱤᱧ ᱪᱟᱞ ᱟᱹᱠᱤᱱ ᱠᱟᱱᱟ᱾ ᱥᱟᱶᱛᱮ All India Santali Writers Association ᱨᱤᱱ ᱯᱨᱮᱥᱤᱰᱮᱱᱴ, ᱥᱮᱠᱨᱮᱴᱟᱨᱤ, ᱟᱵᱚᱨᱮᱱ ᱳᱰᱤᱥᱟ ᱵᱨᱟᱧᱪ ᱦᱩᱭᱮᱱ, ᱡᱷᱟᱲᱠᱷᱚᱸᱰ ᱵᱨᱟᱧᱪ ᱦᱩᱭᱮᱱ, ᱵᱮᱝᱜᱚᱞ ᱵᱨᱟᱧᱪ ᱦᱩᱭᱮᱱ, ᱡᱟᱦᱟᱸ ᱜᱮ ᱠᱟᱹᱢᱤᱭᱟᱹ ᱠᱚ ᱡᱚᱲᱟᱣ ᱠᱚ ᱢᱮᱱᱟᱜ ᱠᱚᱣᱟ, ᱡᱚᱛᱚ ᱥᱟᱹᱜᱩᱱ ᱛᱷᱩᱢᱤᱧ ᱪᱟᱞ ᱟᱠᱚ ᱠᱟᱱᱟ᱾ ᱢᱟᱹᱭ ᱛᱮᱠᱚ ᱠᱚ ᱦᱟᱱᱟ ᱯᱟᱥᱴᱟ ᱨᱮ ᱢᱮᱱᱟᱜ ᱠᱚᱣᱟ, ᱡᱟᱦᱟᱸᱭ ᱠᱚ ᱡᱚᱛᱚ ᱯᱮᱲᱟ ᱠᱚᱠᱚ ᱫᱟᱨᱟᱢᱮᱫ ᱠᱚᱣᱟ᱾ ᱛᱤᱨᱞᱟᱹ ᱜᱚᱲᱚ ᱵᱟᱝᱠᱷᱟᱱ ᱫᱚ ᱪᱮᱫ ᱠᱟᱹᱢᱤ ᱦᱚᱸ ᱵᱟᱭ ᱦᱩᱭ ᱫᱟᱲᱮᱭᱟᱜᱼᱟ᱾ ᱩᱱᱠᱩ ᱠᱚ ᱚᱱᱛᱮ ᱨᱮ ᱡᱚᱵᱟ ᱢᱟᱹᱭ ᱛᱮᱠᱚ ᱢᱮᱱᱟᱜ ᱠᱚᱣᱟ, ᱟᱠᱚᱨᱮᱱ ᱜᱨᱩᱯ ᱡᱟᱦᱟᱸ ᱥᱩᱪᱤᱛᱨᱟ ᱢᱟᱹᱭ ᱛᱮᱠᱚ, ᱩᱱᱠᱩ ᱠᱚᱦᱚᱸ ᱥᱟᱹᱜᱩᱱ ᱛᱷᱩᱢᱤᱧ ᱪᱟᱞ ᱟᱠᱚ ᱠᱟᱱᱟ᱾ ᱟᱨ ᱟᱯᱮ ᱡᱟᱦᱟᱸᱭ ᱠᱚ ᱥᱟᱢᱟᱝ ᱨᱮ ᱢᱮᱱᱟᱜ ᱯᱮᱭᱟ, ᱟᱯᱮ ᱧᱮᱞ ᱛᱮᱢᱟ ᱛᱟᱹᱦᱩ ᱨᱟᱹᱥᱠᱟᱹ ᱟᱹᱭᱠᱟᱹᱜᱼᱟ᱾ ᱱᱤᱛᱚᱜ ᱟᱞᱮᱭᱟᱜ ᱚᱠᱛᱚ ᱫᱚ ᱢᱤᱫ ᱞᱮᱠᱟ ᱯᱟᱨᱚᱢ ᱟᱠᱟᱱᱟ᱾ ᱡᱟᱦᱟᱸᱭ ᱠᱚ ᱥᱟᱢᱟᱝ ᱨᱮ ᱢᱮᱱᱟᱜ ᱯᱮᱭᱟ, ᱡᱟᱦᱟᱸᱭ ᱡᱩᱣᱟᱹᱱ ᱠᱚ ᱢᱮᱱᱟᱜ ᱯᱮᱭᱟ, ᱡᱟᱦᱟᱸᱭ ᱯᱤᱮᱭᱤᱪᱰᱤ ᱥᱠᱚᱞᱟᱨ ᱠᱚ ᱢᱮᱱᱟᱜ ᱯᱮᱭᱟ, ᱡᱟᱦᱟᱸᱭ ᱟᱪᱮᱫ ᱠᱚ ᱢᱮᱱᱟᱜ ᱯᱮᱭᱟ, ᱡᱟᱦᱟᱸᱭ ᱚᱱᱚᱞᱤᱭᱟᱹ ᱠᱚ ᱢᱮᱱᱟᱜ ᱯᱮᱭᱟ, ᱡᱚᱛᱚ ᱜᱮ ᱡᱟᱦᱟᱸ ᱯᱮ ᱥᱮᱴᱮᱨ ᱟᱠᱟᱱᱟ ᱛᱮᱦᱮᱧ ᱱᱚᱰᱮ, ᱢᱟᱨᱟᱝ ᱠᱚᱫᱚ ᱢᱟᱨᱟᱝ ᱞᱮᱠᱟ ᱡᱚᱦᱟᱨᱤᱧ ᱪᱟᱞ ᱟᱯᱮ ᱠᱟᱱᱟ, ᱟᱨ ᱤᱧ ᱠᱷᱚᱱ ᱦᱩᱰᱤᱧ ᱠᱚᱫᱚ ᱤᱧᱟᱹᱜ ᱡᱤᱣᱤ ᱜᱟᱹᱦᱤᱨ ᱠᱷᱚᱱᱟᱜ, ᱤᱧᱟᱹᱜ ᱚᱱᱛᱚᱨ ᱵᱷᱤᱛᱤᱨ ᱠᱷᱚᱱᱟᱜ ᱟᱹᱰᱤ ᱟᱹᱰᱤ ᱥᱟᱹᱜᱩᱱ ᱛᱷᱩᱢᱤᱧ ᱪᱟᱞ ᱟᱯᱮ ᱠᱟᱱᱟ᱾ ᱪᱮᱠᱟᱛᱮ ᱟᱯᱮ ᱵᱟᱯᱮ ᱥᱮᱴᱮᱨᱚᱜ ᱠᱷᱟᱱ, ᱟᱯᱮ ᱵᱟᱯᱮ ᱦᱮᱡ ᱞᱮᱱᱠᱷᱟᱱ ᱚᱞᱪᱤᱠᱤ ᱱᱚᱣᱟ ᱚᱞ ᱵᱟᱭ ᱞᱟᱦᱟ ᱫᱟᱲᱮᱭᱟᱜᱼᱟ, ᱵᱟᱭ ᱢᱟᱲᱟᱝ ᱫᱟᱲᱮᱭᱟᱜᱼᱟ᱾ ᱟᱨ ᱚᱱᱟ ᱠᱟᱹᱢᱤ ᱨᱮ ᱟᱯᱮ ᱡᱚᱲᱟᱣ ᱢᱮᱱᱟᱜ ᱯᱮ ᱠᱷᱟᱹᱛᱤᱨ ᱥᱟᱶᱛᱮ ᱟᱹᱰᱤᱜᱟᱱ ᱥᱟᱨᱦᱟᱣ ᱤᱧ ᱪᱟᱞ ᱟᱯᱮ ᱠᱟᱱᱟ᱾ ᱛᱚᱵᱮ ᱛᱮᱦᱮᱧᱟᱜ ᱫᱤᱱ ᱨᱮ ᱠᱷᱟᱹᱞᱤ ᱤᱧᱟᱹᱜ ᱡᱟᱦᱟᱸ ᱟᱹᱭᱠᱟᱹᱣ ᱢᱮᱱᱟᱜᱼᱟ All India Santali Writers Association ᱵᱟᱠᱷᱨᱟ ᱛᱮ, ᱚᱱᱟ ᱠᱚ ᱟᱯᱮᱧ ᱞᱟᱹᱭ ᱟᱯᱮᱭᱟ᱾ ᱛᱚᱵᱮ ᱮᱛᱚᱦᱚᱵ ᱨᱮ ᱱᱚᱣᱟ ᱜᱤᱧ ᱢᱮᱱᱟ, ᱡᱩᱫᱤ All India Santali Writers Association ᱦᱩᱱᱟᱹᱝ ᱵᱟᱭ ᱵᱮᱨᱮᱫ ᱠᱚᱜᱼᱟ, ᱮᱱᱠᱷᱟᱱ ᱦᱩᱱᱟᱹᱝ ᱫᱚᱢᱚᱭᱚᱱᱛᱤ ᱵᱮᱥᱨᱟ ᱫᱚ ᱚᱠᱚᱭ ᱦᱚᱸ ᱵᱟᱠᱚ ᱴᱷᱤᱠᱟᱹ ᱠᱮᱭᱟ᱾ ᱤᱧ ᱫᱚᱭ ᱵᱮᱱᱟᱣ ᱟᱠᱟᱫᱤᱧᱟ All India Santali Writers Association ᱜᱮ᱾ ᱟᱨ ᱚᱱᱟ ᱠᱷᱟᱹᱛᱤᱨ All India Santal Writers Association ᱴᱷᱮᱱ ᱤᱧ ᱫᱚᱧ ᱜᱚᱰ ᱡᱚᱦᱟᱨᱚᱜ ᱠᱟᱹᱱᱟᱹᱧ, ᱛᱤᱨᱩᱵᱚᱜ ᱠᱟᱹᱱᱟᱹᱧ᱾ ᱱᱚᱣᱟ ᱮᱥᱳᱥᱤᱭᱮᱥᱚᱱ ᱨᱮ ᱩᱱᱟᱹᱜ ᱫᱟᱲᱮ ᱢᱮᱱᱟᱜᱼᱟ, ᱡᱟᱦᱟᱸᱭ ᱤᱧ ᱯᱚᱫᱽᱢᱚᱥᱨᱤ ᱛᱮ ᱥᱮᱴᱮᱨ ᱟᱠᱟᱫᱤᱧᱟᱭ, ᱡᱟᱦᱟᱸᱭ ᱤᱧ ᱠᱚᱱᱵᱷᱮᱱᱚᱨ ᱮ ᱵᱮᱱᱟᱣ ᱞᱤᱫᱤᱧᱟ ᱟᱵᱚᱣᱟᱜ ᱥᱟᱱᱛᱟᱲᱤ ᱮᱰᱵᱷᱟᱭᱡᱟᱨᱤ ᱵᱳᱨᱰ ᱨᱮ, ᱱᱩᱭᱟᱜ ᱮᱱᱮᱢ ᱤᱧ ᱞᱟᱹᱜᱤᱫ ᱛᱮ ᱡᱟᱦᱟᱸ ᱛᱤᱱᱟᱹᱜ ᱢᱮᱱᱟᱜᱼᱟ, ᱚᱱᱟ ᱫᱚ ᱟᱹᱰᱤ ᱰᱷᱮᱨᱟ᱾ ᱟᱨ All India Santali Writers Association ᱥᱟᱞᱟᱜ ᱡᱚᱲᱟᱣ ᱤᱧ ᱛᱟᱦᱮᱸ ᱠᱟᱱᱟ ᱢᱮᱱᱛᱮ ᱛᱮᱦᱮᱧ ᱟᱯᱮ ᱠᱚ ᱥᱟᱢᱟᱝ ᱨᱮ ᱱᱚᱰᱮ ᱤᱧ ᱵᱟᱨ ᱯᱚᱫ ᱤᱧ ᱨᱚᱲ ᱫᱟᱲᱮᱭᱟᱜ ᱠᱟᱱᱟ᱾ All India Santali Writers Association ᱨᱮ ᱡᱚᱫᱩᱢᱚᱬᱤ ᱵᱮᱥᱨᱟᱭ ᱛᱟᱦᱮᱸ ᱠᱟᱱᱟ᱾ ᱱᱚᱰᱮ ᱢᱟ ᱵᱩᱱᱤᱭᱟᱹᱫ ᱥᱚᱦᱮᱫ ᱠᱚ ᱢᱮᱱᱟᱜ ᱠᱚᱜᱮᱭᱟ᱾ ᱡᱚᱫᱩᱢᱚᱬᱤ ᱵᱮᱥᱨᱟᱭ ᱛᱟᱦᱮᱸ ᱠᱟᱱᱟ, ᱩᱱᱤ ᱵᱤᱥᱛᱤᱧ ᱩᱭᱦᱟᱹᱨᱮᱭᱟ, ᱥᱟᱶᱛᱮ ᱨᱩᱯᱪᱟᱸᱫᱽ ᱜᱚᱢᱠᱮ, ᱵᱟᱱᱟ ᱦᱚᱲ ᱠᱤᱱ ᱵᱚᱸᱜᱟ ᱫᱤᱥᱚᱢ ᱟᱠᱟᱱᱟ, ᱡᱟᱝ ᱡᱤᱞ ᱠᱚ ᱛᱟᱹᱠᱤᱱ ᱨᱟᱲᱮᱡ ᱠᱚᱜ ᱢᱟ᱾ ᱩᱱᱠᱤᱱ ᱟᱹᱰᱤ ᱰᱷᱮᱨ ᱠᱤᱱ ᱠᱟᱹᱢᱤ ᱞᱮᱜᱼᱟ, ᱟᱹᱰᱤ ᱞᱮᱠᱟ ᱠᱟᱹᱢᱤ ᱠᱤᱱ ᱩᱨᱟᱹᱞ ᱦᱚᱴᱚ ᱟᱠᱟᱜᱼᱟ᱾ ᱟᱨ ᱚᱱᱟ ᱥᱟᱶᱛᱮ ᱱᱚᱜᱼᱚᱭ ᱡᱮ ᱛᱤᱨᱞᱟᱹ ᱠᱚ ᱪᱮᱫ ᱞᱮᱠᱟ ᱛᱮᱠᱚ ᱢᱟᱲᱟᱝᱚᱜᱼᱟ, ᱚᱸᱰᱮ ᱟᱹᱰᱤᱜᱟᱱ ᱤᱧ ᱠᱤᱱ ᱩᱫᱽᱜᱟᱹᱣ ᱞᱤᱫᱤᱧᱟ, ᱟᱹᱰᱤᱜᱟᱱ ᱤᱧ ᱠᱤᱱ ᱩᱥᱠᱟᱹᱣ ᱞᱤᱫᱤᱧᱟ᱾ ᱡᱟᱦᱟᱸ ᱨᱮᱜᱮ ᱯᱨᱳᱜᱨᱟᱢ ᱦᱩᱭᱩᱜ ᱠᱟᱱ ᱛᱟᱦᱮᱸ ᱫᱚ, ᱚᱸᱰᱮ ᱜᱤᱧ ᱥᱮᱴᱮᱨᱚᱜ ᱠᱟᱱ ᱛᱟᱦᱮᱸ ᱫᱚ᱾ ᱛᱮᱦᱮᱧ ᱩᱱᱟᱹᱜ ᱜᱚᱨᱚᱵᱽ ᱵᱩᱡᱷᱟᱹᱜᱼᱟ, ᱡᱟᱦᱟᱸ ᱨᱮ ᱢᱤᱫ ᱦᱚᱲ ᱜᱟᱱ ᱦᱚᱸ, 8-10 ᱡᱚᱱ ᱜᱟᱱ ᱦᱚᱸ, 10 ᱦᱚᱲ ᱜᱟᱱ ᱦᱚᱸ ᱠᱩᱲᱤ ᱦᱚᱯᱚᱱ ᱵᱟᱠᱚ ᱥᱮᱴᱮᱨᱚᱜ ᱠᱟᱱ ᱛᱟᱦᱮᱸᱫ, ᱛᱤᱨᱞᱟᱹ ᱵᱟᱠᱚ ᱥᱮᱴᱮᱨᱚᱜ ᱠᱟᱱ ᱛᱟᱦᱮᱸ ᱫᱚ, ᱚᱱᱠᱟᱱ ᱚᱠᱛᱚ ᱠᱷᱚᱱᱟᱜ ᱤᱧᱟᱹᱜ ᱛᱟᱲᱟᱢ ᱦᱚᱨᱤᱧ ᱮᱦᱚᱵ ᱞᱮᱜᱼᱟ ᱱᱚᱣᱟ ᱨᱟᱭᱴᱟᱨᱥ ᱮᱥᱳᱥᱤᱭᱮᱥᱚᱱ ᱠᱷᱚᱱ ᱜᱮ᱾ ᱛᱮᱦᱮᱧ ᱱᱚᱰᱮ ᱱᱩᱱᱟᱹᱜ ᱛᱤᱨᱞᱟᱹ ᱠᱚ ᱧᱮᱞ ᱠᱟᱛᱮ, ᱢᱟᱹᱭ ᱛᱟᱠᱚ ᱠᱚ ᱧᱮᱞ ᱠᱟᱛᱮ ᱩᱱᱟᱹᱜ ᱨᱟᱹᱥᱠᱟᱹᱧ ᱟᱹᱭᱠᱟᱹᱣᱮᱜᱼᱟ᱾ ᱟᱨ ᱡᱟᱦᱟᱸᱭ ᱠᱚ ᱚᱱᱚᱞᱤᱭᱟᱹ ᱠᱟᱛᱮ ᱠᱚ ᱚᱰᱚᱠ ᱟᱠᱟᱱᱟ, ᱚᱱᱟ ᱠᱚ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱱᱚᱰᱮ ᱢᱟᱹᱭ ᱛᱟᱠᱚ ᱠᱚ ᱫᱩᱲᱩᱵ ᱟᱠᱟᱱᱟ, ᱡᱟᱦᱟᱸᱭ ᱠᱚ ᱤᱧᱟᱹᱜ ᱚᱱᱚᱬᱦᱮ ᱠᱚ ᱯᱟᱲᱦᱟᱣᱟ ᱟᱨ ᱯᱷᱮᱥᱵᱩᱠ ᱨᱮᱠᱚ ᱟᱲᱟᱜᱟ, ᱚᱱᱟ ᱧᱮᱞᱛᱮ ᱦᱚᱸ ᱟᱨᱦᱚᱸ ᱨᱟᱹᱥᱠᱟᱹ ᱵᱩᱡᱷᱟᱹᱜᱼᱟ ᱡᱮ ᱟᱵᱚᱨᱮᱱ ᱛᱤᱨᱞᱟᱹ ᱠᱚᱦᱚᱸ ᱱᱤᱛᱚᱜ ᱫᱚᱠᱚ ᱢᱟᱲᱟᱝ ᱦᱮᱡ ᱮᱱ ᱜᱮᱭᱟ, ᱟᱨᱦᱚᱸ ᱢᱟᱲᱟᱝ ᱛᱮᱠᱚ ᱥᱮᱱᱚᱜᱼᱟ᱾ ᱤᱱᱟᱹᱜ ᱜᱮ ᱩᱱᱠᱩ ᱵᱟᱠᱷᱨᱟ ᱤᱧᱟᱹᱜ ᱛᱷᱩᱢ ᱛᱟᱦᱮᱱᱟ, ᱱᱚᱝᱠᱟ ᱜᱮᱠᱚ ᱪᱷᱩᱴᱟᱹᱣ ᱠᱚᱜ ᱢᱟ᱾ ᱠᱷᱟᱹᱞᱤ ᱟᱠᱚ ᱥᱩᱢᱩᱝ ᱪᱷᱩᱴᱟᱹᱣ ᱛᱮᱫᱚ ᱵᱟᱭ ᱦᱩᱭᱩᱜᱼᱟ᱾ ᱡᱟᱦᱟᱸᱭ ᱜᱮ, ᱢᱟᱲᱟᱝ ᱢᱟ ᱠᱷᱟᱹᱞᱤ ᱚᱱᱚᱞᱤᱭᱟᱹ ᱠᱚᱠᱚ ᱦᱤᱡᱩᱜ ᱠᱟᱱ ᱛᱟᱦᱮᱸ ᱫᱚ, ᱢᱮᱱᱫᱚ ᱵᱟᱵᱟ ᱦᱚᱲ ᱠᱚᱠᱚ ᱦᱤᱡᱩᱜ ᱠᱟᱱ ᱛᱟᱦᱮᱸᱫ, ᱟᱭᱳ ᱦᱚᱲ ᱠᱚᱫᱚ ᱵᱟᱠᱚ ᱟᱹᱜᱩᱭᱮᱫ ᱠᱚ ᱛᱟᱦᱮᱸ ᱫᱚ᱾ ᱱᱤᱛᱚᱜ ᱱᱩᱱᱟᱹᱜ ᱥᱮᱨᱢᱟ ᱵᱷᱤᱛᱤᱨ ᱨᱮ ᱱᱤᱛᱚᱜ ᱟᱭᱳ ᱦᱚᱲ ᱠᱚᱦᱚᱸ ᱠᱚ ᱦᱤᱡᱩᱜ ᱠᱟᱱᱟ, ᱡᱩᱨᱤ ᱯᱟᱹᱨᱤ ᱵᱟᱱᱟ ᱦᱚᱲ ᱠᱤᱱ ᱦᱤᱡᱩᱜ ᱠᱟᱱᱟ, ᱛᱤᱨᱤ ᱯᱩᱨᱩᱥ ᱵᱟᱱᱟ ᱦᱚᱲ ᱠᱤᱱ ᱦᱤᱡᱩᱜ ᱠᱟᱱᱟ᱾ ᱵᱟᱱᱟ ᱦᱚᱲᱟᱜ ᱜᱚᱲᱚ ᱥᱚᱯᱚᱦᱚᱫ ᱛᱟᱦᱮᱱ ᱫᱚᱨᱠᱟᱨ᱾ ᱟᱨ ᱟᱠᱚ ᱦᱚᱸ ᱟᱠᱚᱨᱮᱱ ᱚᱲᱟᱜ ᱦᱚᱲ ᱠᱚ ᱡᱩᱫᱤ ᱛᱟᱠ ᱠᱚ ᱮᱢᱟ ᱠᱚᱣᱟ, ᱮᱱᱠᱷᱟᱱ ᱫᱚ ᱟᱨᱦᱚᱸ ᱢᱟᱲᱟᱝ ᱥᱮᱫ ᱠᱚ ᱢᱟᱲᱟᱝ ᱦᱤᱡᱩᱜᱼᱟ᱾ ᱱᱤᱛᱚᱜᱟᱜ ᱰᱤᱡᱤᱴᱟᱞ ᱡᱩᱜᱽ ᱨᱮ ᱡᱟᱦᱟᱸ ᱚᱱᱞᱟᱭᱤᱱ ᱯᱨᱳᱜᱨᱟᱢ ᱠᱚ ᱦᱩᱭᱩᱜ ᱠᱟᱱᱟ, ᱚᱱᱟ ᱦᱚᱛᱮ ᱛᱮᱦᱚᱸ ᱟᱵᱚᱨᱮᱱ ᱛᱤᱨᱞᱟᱹ ᱚᱱᱚᱞᱤᱭᱟᱹ ᱠᱚᱠᱚ ᱢᱟᱲᱟᱝ ᱦᱤᱡᱩᱜ ᱠᱟᱱᱟ᱾ ᱟᱨ ᱱᱚᱣᱟ ᱫᱚ ᱦᱤᱡᱩᱜ ᱞᱟᱹᱠᱛᱤ ᱜᱮ, ᱛᱤᱨᱞᱟᱹ ᱠᱚᱦᱚᱸ ᱡᱚᱛᱚᱣᱟᱜ ᱜᱮᱠᱚ ᱫᱟᱲᱮᱭᱟᱜᱼᱟ, ᱛᱚᱵᱮ ᱩᱱᱠᱩ ᱦᱚᱸ ᱛᱟᱠ ᱫᱚᱨᱠᱟᱨ᱾ ᱟᱨ ᱛᱤᱨᱞᱟᱹ ᱠᱚ ᱞᱟᱹᱜᱤᱫ ᱱᱤᱱᱟᱹᱜ ᱤᱧ ᱢᱮᱱᱟ, ᱟᱵᱚ ᱫᱚ ᱛᱤᱨᱞᱟᱹ ᱠᱟᱱᱟ ᱵᱚ, ᱡᱚᱛᱚᱣᱟᱜ ᱜᱮᱵᱚ ᱠᱟᱹᱢᱤᱭᱟ, ᱪᱩᱞᱦᱟᱹ ᱦᱚᱸᱵᱚ ᱚᱝᱟ, ᱫᱟᱠᱟ ᱴᱩᱠᱩᱡ ᱦᱚᱸᱵᱚ ᱜᱟᱥᱟᱣᱟ, ᱪᱟᱹᱠᱨᱤ ᱱᱚᱠᱨᱤ ᱦᱚᱸᱵᱚ ᱪᱟᱹᱠᱨᱤ ᱱᱚᱠᱨᱤᱭᱟ᱾ ᱚᱱᱟ ᱵᱷᱤᱛᱤᱨ ᱨᱮᱜᱮ ᱟᱵᱚᱣᱟᱜ ᱡᱟᱦᱟᱸ ᱦᱩᱱᱟᱹᱨ ᱢᱮᱱᱟᱜᱼᱟ, ᱪᱚᱸᱫᱟ ᱪᱚᱸᱫᱟ ᱛᱮ, ᱯᱚᱨᱤᱵᱟᱨ ᱜᱮᱫ ᱜᱮᱫ ᱛᱮ ᱦᱚᱸ ᱠᱟᱜᱚᱡᱽ ᱠᱚᱞᱚᱢ ᱥᱟᱵ ᱠᱟᱛᱮ ᱟᱵᱚ ᱫᱚ ᱚᱞ ᱛᱮ ᱦᱩᱭ ᱟᱵᱚᱱᱟ᱾ ᱟᱵᱚ ᱵᱚ ᱚᱞ ᱞᱮᱠᱷᱟᱱ ᱜᱮ ᱟᱵᱚᱣᱟᱜ ᱥᱟᱶᱛᱟ ᱢᱟᱲᱟᱝᱚᱜᱼᱟ᱾ ᱱᱚᱣᱟ ᱫᱟᱹᱭᱠᱟᱹ ᱠᱚᱫᱚ ᱟᱹᱰᱤ ᱰᱷᱮᱨ ᱢᱮᱱᱟᱜ ᱜᱮᱭᱟ᱾ ᱛᱚᱵᱮ ᱛᱤᱱᱟᱹᱜ ᱜᱟᱱ ᱠᱟᱛᱷᱟᱧ ᱢᱮᱱᱟ, ᱪᱮᱠᱟᱛᱮ ᱱᱚᱝᱠᱟᱱ ᱚᱠᱛᱚ ᱢᱟ ᱵᱟᱭ ᱦᱤᱡᱩᱜᱼᱟ ᱟᱯᱮ ᱡᱚᱛᱚ ᱦᱚᱲ ᱠᱚ ᱥᱟᱢᱟᱝ ᱨᱮ ᱞᱟᱹᱭ ᱞᱟᱹᱜᱤᱫ ᱛᱮ᱾ ᱚᱱᱟ ᱠᱷᱟᱹᱛᱤᱨ ᱤᱧᱟᱹᱜ ᱢᱚᱱᱮ ᱨᱮ ᱟᱨ ᱡᱟᱦᱟᱸ ᱛᱤᱱᱟᱹᱜ ᱜᱮ ᱫᱩᱠ ᱛᱤᱧ ᱢᱮᱱᱟᱜᱼᱟ, ᱫᱩᱠ ᱛᱤᱧ ᱩᱠᱩ ᱟᱠᱟᱱᱟ, ᱪᱮᱫ ᱠᱚ ᱠᱷᱟᱹᱛᱤᱨ, ᱚᱱᱟ ᱠᱚᱦᱚᱸ ᱟᱯᱮ ᱥᱟᱢᱟᱝ ᱨᱮ ᱠᱟᱹᱴᱤᱡ ᱤᱧ ᱥᱚᱫᱚᱨ ᱧᱚᱜᱟ᱾ ᱮᱱᱟᱝ ᱨᱮ ᱱᱚᱰᱮ ᱠᱚ ᱥᱮᱨᱮᱧ ᱠᱮᱜᱼᱟ, ᱡᱟᱦᱟᱸᱭ ᱠᱚᱠᱚ ᱥᱮᱨᱮᱧ ᱠᱮᱜᱼᱟ, ᱢᱟᱹᱭ ᱠᱚ, ᱵᱟᱹᱵᱩ ᱠᱚ, ᱩᱱᱠᱩ ᱠᱚ ᱟᱹᱰᱤ ᱟᱹᱰᱤᱧ ᱥᱟᱨᱦᱟᱣ ᱠᱚ ᱠᱟᱱᱟ᱾ ᱱᱚᱰᱮ ᱥᱚᱦᱨᱟᱭ ᱥᱮᱨᱮᱧ ᱛᱟᱞᱟᱨᱮ ᱚᱞᱪᱤᱠᱤ ᱠᱟᱛᱷᱟ ᱦᱚᱸᱠᱚ ᱞᱟᱹᱭ ᱠᱮᱜᱼᱟ, ᱚᱞᱪᱤᱠᱤ ᱛᱮ ᱛᱚᱯᱚᱞ ᱠᱟᱛᱷᱟ ᱠᱚ ᱞᱟᱹᱭᱟᱫ ᱵᱚᱱᱟ᱾ ᱵᱤᱥᱥᱚ ᱵᱷᱟᱨᱚᱛᱤ ᱨᱮᱱ ᱡᱟᱦᱟᱸᱭ ᱠᱚᱠᱚ ᱥᱮᱨᱮᱧ ᱠᱮᱜᱼᱟ, ᱩᱱᱠᱩ ᱠᱚᱠᱚ ᱞᱟᱹᱭᱟᱫ ᱵᱚᱱᱟ ᱚᱱᱟ ᱠᱟᱛᱷᱟ᱾ ᱛᱚᱵᱮ ᱤᱧᱟᱹᱜ ᱫᱩᱠ ᱨᱮᱱᱟᱜ ᱠᱟᱛᱷᱟ ᱫᱚ ᱚᱱᱟ, ᱛᱮᱦᱮᱧ ᱟᱵᱚ ᱚᱞᱪᱤᱠᱤ ᱨᱮᱱᱟᱜ 100 ᱥᱮᱨᱢᱟ ᱨᱮᱵᱚ ᱥᱮᱴᱮᱨᱮᱱ ᱨᱮᱦᱚᱸ ᱚᱞᱪᱤᱠᱤ ᱫᱚ ᱵᱟᱵᱚ ᱟᱯᱱᱟᱨ ᱟᱠᱟᱫᱼᱟ᱾ ᱥᱟᱹᱨᱤ ᱠᱟᱛᱷᱟ ᱢᱮᱱ ᱞᱮᱠᱷᱟᱱ, ᱳᱰᱤᱥᱟ ᱪᱷᱟᱰᱟ ᱠᱟᱛᱮ ᱡᱷᱟᱲᱠᱷᱚᱸᱰ ᱦᱩᱭᱮᱱ ᱟᱨ ᱵᱮᱝᱜᱚᱞ ᱦᱩᱭᱮᱱ, ᱚᱞᱪᱤᱠᱤ ᱫᱚ ᱡᱚᱛᱚ ᱦᱚᱲ ᱵᱟᱵᱚ ᱟᱯᱱᱟᱨ ᱫᱟᱲᱮ ᱟᱠᱟᱫᱼᱟ᱾ ᱡᱷᱟᱲᱠᱷᱚᱸᱰ ᱨᱮᱱ ᱦᱚᱲ ᱚᱞᱪᱤᱠᱤ ᱛᱮ ᱯᱚᱛᱚᱵ ᱵᱚ ᱪᱷᱟᱯᱟᱭᱮᱫ ᱨᱮᱦᱚᱸ ᱟᱨᱦᱚᱸ ᱫᱮᱵᱽᱱᱟᱜᱚᱨᱤ ᱞᱤᱯᱤ ᱛᱮᱵᱚ ᱪᱷᱟᱯᱟᱭᱮᱫᱼᱟ᱾ ᱳᱭᱮᱥᱴ ᱵᱮᱝᱜᱚᱞ ᱨᱮᱱ ᱦᱚᱲ ᱚᱞᱪᱤᱠᱤ ᱛᱮ ᱯᱚᱛᱚᱵ ᱵᱚ ᱪᱷᱟᱯᱟᱭᱮᱫᱼᱟ, ᱟᱨᱦᱚᱸ ᱚᱱᱟ ᱵᱮᱝᱜᱚᱞᱤ ᱪᱤᱠᱤ ᱛᱮᱵᱚ ᱪᱷᱟᱯᱟᱭᱮᱫᱼᱟ᱾ ᱱᱚᱜᱼᱚ ᱱᱚᱝᱠᱟ ᱡᱮᱵᱚ ᱪᱷᱟᱯᱟᱭᱮᱫᱼᱟ ᱫᱮᱵᱽᱱᱟᱜᱚᱨᱤ ᱛᱮ, ᱵᱮᱝᱜᱚᱞᱤ ᱛᱮ, ᱚᱱᱟᱜᱮ ᱤᱧᱟᱹᱜ ᱫᱩᱠ ᱨᱮᱱᱟᱜ ᱠᱟᱛᱷᱟ ᱫᱚ᱾ ᱡᱚᱠᱷᱚᱱ ᱟᱵᱚ ᱡᱚᱛᱚ ᱦᱚᱲ ᱢᱤᱫᱚᱜ ᱠᱟᱛᱷᱟ ᱵᱚ ᱩᱭᱦᱟᱹᱨᱮᱜᱼᱟ, ᱩᱱ ᱡᱚᱠᱷᱚᱱ ᱫᱚ ᱟᱵᱚ ᱚᱞᱪᱤᱠᱤ ᱜᱮ ᱢᱤᱫ ᱫᱟᱲᱮᱭᱟᱵᱚᱱᱟᱭ᱾ ᱟᱨ ᱵᱮᱝᱜᱚᱞᱤ ᱪᱤᱠᱤᱛᱮ, ᱫᱮᱵᱽᱱᱟᱜᱚᱨᱤ ᱛᱮ ᱪᱤᱠᱤᱛᱮ ᱡᱟᱦᱟᱸ ᱠᱚᱵᱚ ᱪᱷᱟᱯᱟᱭᱮᱜᱼᱟ, ᱱᱚᱣᱟ ᱫᱚ ᱢᱤᱫ ᱨᱚᱠᱚᱢ ᱦᱩᱭᱩᱜ ᱠᱟᱱᱟ, ᱡᱟᱦᱟᱸᱭ ᱡᱩᱣᱟᱹᱱ ᱠᱚ ᱱᱤᱛᱚᱜ ᱚᱞᱪᱤᱠᱤ ᱠᱚ ᱪᱮᱫᱚᱜ ᱠᱟᱱᱟ, ᱩᱱᱠᱩ ᱟᱵᱚ ᱵᱚ ᱡᱟᱸᱜᱮᱭᱮᱫ ᱠᱚᱣᱟ, ᱵᱟᱵᱚ ᱪᱮᱫ ᱦᱚᱪᱚ ᱟᱠᱚ ᱠᱟᱱᱟ᱾ ᱚᱱᱟ ᱜᱮ ᱦᱩᱭᱩᱜ ᱠᱟᱱᱟ ᱤᱧᱟᱹᱜ ᱫᱩᱠ ᱨᱮᱱᱟᱜ ᱠᱟᱛᱷᱟ ᱫᱚ᱾ ᱚᱱᱟᱛᱮ ᱱᱚᱰᱮᱧ ᱱᱮᱦᱚᱨᱚᱜᱼᱟ, ᱱᱚᱝᱠᱟ ᱫᱚ ᱵᱟᱵᱚ ᱠᱟᱹᱢᱤᱭᱟ᱾ ᱪᱮᱫ ᱠᱷᱟᱹᱛᱤᱨ ᱪᱮ ᱟᱵᱚ ᱡᱩᱫᱤ ᱚᱞᱪᱤᱠᱤ ᱵᱟᱝ ᱪᱮᱫ ᱠᱟᱛᱮ ᱫᱮᱵᱽᱱᱟᱜᱚᱨᱤ ᱜᱮᱵᱚ ᱪᱮᱫ ᱠᱚᱣᱟ ᱟᱨ ᱵᱮᱝᱜᱚᱞᱤ ᱜᱮᱵᱚ ᱪᱮᱫ ᱠᱚᱣᱟ, ᱮᱱᱠᱷᱟᱱ ᱚᱞᱪᱤᱠᱤ ᱫᱚ ᱚᱠᱚᱭ ᱪᱮᱫᱚᱜᱼᱟ? ᱟᱪᱪᱷᱟ, ᱢᱟᱥᱮ ᱟᱯᱮ ᱩᱭᱦᱟᱹᱨ ᱯᱮ, ᱵᱮᱝᱜᱚᱞ ᱨᱮ ᱡᱟᱦᱟᱸᱭ ᱯᱮ ᱛᱟᱦᱮᱱ ᱠᱟᱱᱟ, ᱩᱱᱠᱩ ᱠᱚ ᱵᱮᱝᱜᱚᱞᱤ ᱠᱚᱫᱚ ᱪᱮᱫ ᱮᱴᱟᱜ ᱥᱠᱨᱤᱯᱴ ᱛᱮ ᱟᱠᱚᱣᱟᱜ ᱯᱟᱹᱨᱥᱤ ᱠᱚ ᱪᱷᱟᱯᱟᱭᱮᱫᱼᱟ? ᱪᱮ ᱚᱠᱚᱭ ᱦᱤᱱᱫᱤ ᱵᱟᱞᱟ ᱮᱴᱟᱜ ᱯᱟᱹᱨᱥᱤ ᱛᱮ ᱟᱡᱟᱜ ᱯᱟᱹᱨᱥᱤ ᱪᱷᱟᱯᱟᱭᱮᱫᱼᱟ ᱮᱴᱟᱜ ᱪᱤᱠᱤ ᱛᱮ? ᱩᱱᱠᱩ ᱢᱟᱛᱚ ᱵᱟᱠᱚ ᱠᱟᱹᱢᱤᱭᱮᱫᱼᱟ ᱚᱱᱠᱟ ᱢᱟ᱾ ᱟᱵᱚ ᱪᱮᱫᱟᱜ ᱚᱱᱠᱟ ᱵᱚ ᱠᱟᱹᱢᱤᱭᱟ? ᱚᱱᱟᱛᱮ ᱱᱤᱛᱚᱜ ᱚᱠᱛᱚ ᱥᱮᱴᱮᱨ ᱟᱠᱟᱱᱟ᱾ ᱱᱩᱱᱟᱹᱜ ᱵᱚ ᱢᱤᱫ ᱮᱱᱟ, ᱱᱩᱱᱟᱹᱜ ᱵᱚ ᱫᱚᱲᱦᱚᱭᱮᱱᱟ, ᱡᱚᱛᱚᱣᱟᱜ ᱵᱚ ᱧᱟᱢ ᱠᱮᱜᱼᱟ, ᱮᱱᱦᱚᱸ ᱟᱵᱚ ᱚᱞᱪᱤᱠᱤ ᱵᱟᱵᱚ ᱟᱯᱱᱟᱨᱮᱜᱼᱟ᱾ ᱚᱱᱟᱜᱮ ᱦᱩᱭᱩᱜ ᱠᱟᱱᱟ ᱡᱚᱛᱚ ᱠᱷᱚᱱᱟᱜ ᱤᱧᱟᱹᱜ ᱫᱚ ᱫᱩᱠ ᱨᱮᱱᱟᱜ ᱠᱟᱛᱷᱟ᱾ ᱱᱚᱰᱮ ᱟᱨ ᱢᱤᱫᱴᱤᱡ ᱠᱟᱛᱷᱟᱧ ᱢᱮᱱᱟ, ᱜᱚᱢᱠᱮ ᱛᱤᱠᱤᱱ ᱱᱚᱰᱮ ᱢᱮᱱᱟᱜ ᱠᱤᱱᱟ, ᱯᱚᱫᱽᱢᱚᱥᱨᱤ ᱠᱟᱞᱤᱯᱚᱫᱚ ᱥᱚᱨᱮᱱ ᱛᱤᱠᱤᱱ, ᱩᱱᱠᱤᱱ ᱦᱚᱸ ᱟᱹᱰᱤ ᱫᱷᱟᱣ ᱤᱧ ᱱᱮᱦᱚᱨ ᱟᱠᱟᱫ ᱠᱤᱱᱟ, ᱵᱟᱝᱜᱮ ᱱᱮᱴ ᱨᱮ ᱟᱨ UPSC ᱨᱮᱫᱚ ᱚᱞᱪᱤᱠᱤ ᱛᱮ ᱠᱚᱥᱪᱮᱱ ᱦᱤᱡᱩᱜ ᱢᱟ ᱢᱮᱱᱛᱮ᱾ ᱛᱚᱵᱮ ᱚᱞᱪᱤᱠᱤ ᱛᱮ ᱠᱚᱥᱪᱮᱱ ᱫᱚ ᱦᱤᱡᱩᱜᱼᱟ ᱪᱮᱫ ᱞᱮᱠᱟᱛᱮ? ᱟᱵᱚᱨᱮᱱ ᱡᱟᱦᱟᱸᱭ ᱠᱚ ᱚᱱᱟ ᱠᱟᱹᱢᱤ ᱥᱟᱞᱟᱜ ᱡᱚᱲᱟᱣ ᱢᱮᱱᱟᱜ ᱠᱚᱣᱟ, ᱩᱱᱠᱩ ᱡᱩᱫᱤ ᱚᱞᱪᱤᱠᱤ ᱵᱟᱠᱚ ᱵᱮᱵᱷᱟᱨᱟ, ᱩᱱᱠᱩ ᱡᱩᱫᱤ ᱚᱱᱟ ᱠᱟᱹᱢᱤ ᱚᱞᱪᱤᱠᱤ ᱛᱮ ᱵᱟᱠᱚ ᱠᱟᱹᱢᱤᱭᱟ, ᱮᱱᱠᱷᱟᱱ ᱫᱚ ᱪᱮᱫ ᱞᱮᱠᱟᱛᱮ ᱚᱱᱟ ᱫᱚ ᱦᱩᱭ ᱫᱟᱲᱮᱭᱟᱜᱼᱟ? ᱤᱧ ᱫᱚ ᱢᱟᱲᱟᱝ ᱫᱚᱧ ᱫᱩᱠᱚᱜ ᱠᱟᱱ ᱛᱟᱦᱮᱸ ᱫᱚ, ᱱᱮᱛᱟ ᱠᱚ ᱵᱟᱠᱚ ᱟᱸᱡᱚᱢᱮᱜᱼᱟ, ᱚᱠᱚᱭ ᱦᱚᱸ ᱵᱟᱠᱚ ᱞᱩᱛᱩᱨᱟᱜ ᱠᱟᱱᱟ ᱚᱱᱟ ᱠᱟᱛᱷᱟ᱾ ᱟᱫᱚ ᱤᱧᱟᱹᱜ ᱚᱲᱟᱜ ᱰᱷᱤᱝᱠᱤ ᱜᱮ ᱡᱩᱫᱤ ᱛᱟᱭᱟᱱᱚᱜᱼᱟᱭ, ᱮᱱᱠᱷᱟᱱ ᱫᱚ ᱟᱨ ᱤᱧ ᱫᱚ ᱪᱮᱫ ᱤᱧ ᱢᱮᱱᱟ? ᱚᱸᱰᱮ ᱫᱚ ᱟᱨ ᱵᱤᱥᱛᱤ ᱠᱟᱹᱢᱤ ᱫᱟᱲᱮᱭᱟᱜ ᱤᱧ ᱪᱮᱫ ᱞᱮᱠᱟᱛᱮ? ᱚᱱᱟᱛᱮ ᱱᱚᱣᱟ ᱟᱨᱫᱟᱥ ᱦᱚᱸ ᱱᱚᱰᱮᱧ ᱫᱚᱦᱚᱭᱮᱫᱼᱟ, ᱟᱵᱚ ᱚᱱᱠᱟ ᱟᱞᱚ ᱵᱚ ᱠᱟᱹᱢᱤ ᱢᱟ, ᱡᱟᱦᱟᱸᱛᱮ ᱟᱵᱚ ᱡᱟᱹᱛᱤ ᱨᱮᱱᱟᱝ, ᱟᱵᱚ ᱯᱟᱹᱨᱥᱤ ᱨᱮᱱᱟᱝ ᱢᱟᱹᱱ ᱛᱟᱵᱚ ᱞᱟᱛᱟᱨᱚᱜᱼᱟ᱾ ᱤᱧ ᱫᱚ ᱵᱟᱹᱧ ᱢᱮᱱᱮᱜᱼᱟ ᱫᱮᱵᱽᱱᱟᱜᱚᱨᱤ ᱛᱮ ᱟᱞᱚ ᱦᱤᱡᱩᱜ ᱢᱟ, ᱤᱧ ᱫᱚ ᱵᱟᱹᱧ ᱢᱟᱱᱟᱭᱮᱜᱼᱟ ᱚᱸᱰᱮ ᱵᱮᱝᱜᱚᱞᱤ ᱛᱮ ᱟᱞᱚ ᱦᱤᱡᱩᱜ ᱢᱟ᱾ ᱤᱧ ᱫᱩᱧ ᱠᱷᱚᱡᱚᱜ ᱠᱟᱱᱟ, ᱡᱟᱦᱟᱸᱭ ᱠᱚ ᱱᱚᱣᱟ ᱠᱟᱹᱢᱤ ᱥᱟᱞᱟᱜ ᱡᱚᱲᱟᱣ ᱢᱮᱱᱟᱜ ᱯᱮᱭᱟ, ᱚᱸᱰᱮ ᱫᱮᱵᱽᱱᱟᱜᱚᱨᱤ ᱦᱚᱸ ᱛᱟᱦᱮᱸ ᱦᱚᱪᱚᱣᱟᱱ, ᱵᱮᱝᱜᱚᱞᱤ ᱦᱚᱸ ᱛᱟᱦᱮᱸ ᱦᱚᱪᱚᱣᱟᱱ, ᱟᱨ ᱚᱞᱪᱤᱠᱤ ᱦᱚᱸ ᱛᱟᱦᱮᱸ ᱦᱚᱪᱚᱣᱟᱱ᱾ ᱛᱚᱵᱮ ᱩᱛᱟᱹᱨ ᱜᱮ ᱟᱵᱚ ᱫᱚ ᱟᱨᱦᱚᱸ ᱢᱟᱲᱟᱝ ᱥᱮᱫ ᱵᱚ ᱢᱟᱲᱟᱝ ᱫᱟᱲᱮᱭᱟᱜᱼᱟ᱾ ᱪᱮᱫ ᱠᱷᱟᱹᱛᱤᱨ ᱠᱤᱪᱷᱤ ᱟᱪᱮᱫ ᱞᱟᱹᱜᱤᱫ ᱟᱵᱚ ᱵᱚ ᱠᱟᱹᱢᱤᱭᱟ ᱟᱨ ᱟᱫᱷᱟᱱ ᱠᱚ ᱞᱟᱹᱜᱤᱫ ᱫᱚ ᱵᱟᱵᱚ ᱠᱟᱹᱢᱤᱭᱟ, ᱩᱱᱠᱩ ᱫᱚᱵᱚ ᱦᱮᱲᱟ ᱠᱚᱣᱟ, ᱰᱷᱤᱞᱟᱹ ᱠᱚᱣᱟ ᱵᱚ? ᱱᱚᱝᱠᱟ ᱫᱚ ᱵᱟᱹᱲᱤᱡ ᱠᱟᱹᱢᱤ ᱦᱩᱭᱩᱜ ᱠᱟᱱᱟ᱾ ᱠᱷᱟᱹᱞᱤ ᱱᱮᱴ ᱥᱩᱢᱩᱝ ᱵᱟᱝᱟ, UPSC ᱥᱩᱢᱩᱝ ᱫᱚ ᱵᱟᱝᱟ, ᱢᱟᱥᱮ NCERT ᱨᱮᱱᱟᱝ ᱯᱩᱛᱷᱤ ᱦᱚᱸ ᱫᱮᱵᱽᱱᱟᱜᱚᱨᱤ ᱛᱮᱜᱮ ᱪᱷᱟᱯᱟᱜ ᱠᱟᱱᱟ᱾ CBSE course ᱨᱮ 40ᱴᱤ ᱯᱟᱹᱨᱥᱤ ᱥᱮᱞᱮᱫ ᱮᱱ ᱜᱮᱭᱟ, ᱮᱱ ᱨᱮᱦᱚᱸ ᱥᱟᱱᱛᱟᱲᱤ ᱯᱟᱹᱨᱥᱤ ᱚᱸᱰᱮ ᱫᱚ ᱵᱟᱭ ᱥᱮᱞᱮᱫ ᱞᱮᱱᱟ᱾ ᱟᱫᱚ ᱟᱵᱚ ᱜᱮ ᱡᱩᱫᱤ ᱚᱱᱠᱟ ᱵᱚ ᱠᱟᱹᱢᱤᱭᱟ, ᱮᱱᱠᱷᱟᱱ ᱫᱚ ᱪᱮᱫ ᱞᱮᱠᱟ ᱦᱩᱭᱩᱜᱼᱟ? ᱢᱤᱫᱴᱤᱡ ᱥᱟᱹᱨᱩ ᱠᱷᱟᱹᱧᱪᱤ ᱨᱮ ᱡᱩᱫᱤ ᱥᱮᱭᱟ ᱥᱟᱹᱨᱩ ᱢᱤᱫᱴᱤᱡ ᱛᱟᱦᱮᱱᱟ, ᱡᱚᱛᱚ ᱥᱟᱹᱨᱩᱭ ᱥᱮᱭᱟ ᱦᱚᱪᱚᱭᱟ᱾ ᱚᱱᱠᱟ ᱜᱮ ᱟᱵᱚ ᱦᱚᱸ ᱡᱩᱫᱤ ᱚᱱᱠᱟ ᱵᱚ ᱠᱟᱹᱢᱤᱭᱟ, ᱮᱱᱠᱷᱟᱱ ᱚᱱᱟ ᱫᱚ ᱵᱟᱹᱲᱤᱡᱚᱜ ᱜᱮᱭᱟ᱾ ᱟᱨ ᱠᱷᱚᱸᱫᱽᱨᱚᱸᱫᱤᱭᱟᱹ ᱠᱚ ᱱᱚᱰᱮ ᱡᱚᱛᱚ ᱯᱮ ᱥᱮᱴᱮᱨᱚᱜ ᱠᱟᱱᱟ, ᱚᱱᱟ ᱟᱹᱰᱤ ᱱᱟᱯᱟᱭ ᱠᱟᱛᱷᱟ᱾ ᱢᱤᱫ ᱫᱷᱟᱣ ᱯᱨᱮᱥᱤᱰᱮᱱᱴ ᱢᱮᱰᱟᱢ ᱴᱷᱮᱱ ᱞᱮ ᱥᱮᱱ ᱞᱮᱱᱟ ᱱᱮᱣᱛᱟ ᱵᱟᱠᱷᱨᱟ᱾ ᱟᱫᱚ ᱩᱱᱤ ᱞᱟᱹᱭᱮᱫ ᱛᱟᱦᱮᱸ ᱫᱚ, ᱡᱟᱦᱟᱸ ᱢᱚᱦᱮᱱᱡᱳᱫᱟᱲᱳ ᱦᱚᱨᱚᱯᱯᱟ ᱠᱟᱛᱷᱟ ᱯᱮ ᱞᱟᱹᱭᱮᱜᱼᱟ, ᱚᱸᱰᱮ ᱥᱮᱱᱚᱜ ᱯᱮ, ᱪᱮᱫ ᱜᱚᱲᱚ ᱥᱚᱦᱚᱫ ᱫᱚᱨᱠᱟᱨᱚᱜᱼᱟ ᱤᱧᱤᱧ ᱮᱢᱚᱜᱼᱟ, ᱟᱨ ᱚᱸᱰᱮ ᱠᱷᱚᱱ ᱟᱯᱮ ᱠᱷᱚᱸᱫᱽᱨᱚᱱ ᱟᱹᱜᱩᱭ ᱯᱮ ᱡᱮ ᱪᱮᱫ ᱞᱮᱠᱟᱛᱮ ᱚᱱᱟ ᱫᱚ ᱦᱚᱲ ᱨᱟᱯᱟᱜ ᱦᱩᱭᱮᱱᱟ, ᱪᱮᱫ ᱞᱮᱠᱟᱛᱮ ᱢᱚᱭᱡᱩ ᱫᱟᱨᱦᱟ ᱦᱩᱭᱮᱱᱟ᱾ ᱦᱚᱲ ᱨᱟᱯᱟᱜ ᱠᱷᱚᱱ ᱦᱚᱨᱚᱯᱯᱟ ᱵᱚ ᱢᱮᱱᱮᱫ ᱫᱚ, ᱢᱚᱭᱡᱩ ᱫᱟᱨᱦᱟ ᱠᱷᱚᱱ ᱢᱚᱦᱮᱱᱡᱳᱫᱟᱲᱳ ᱵᱚ ᱢᱮᱱᱮᱫ ᱫᱚ, ᱚᱱᱟ ᱠᱚ ᱞᱟᱹᱭ ᱞᱟᱹᱜᱤᱫ, ᱚᱱᱟ ᱠᱚ ᱧᱮᱞ ᱟᱹᱜᱩᱭ ᱞᱟᱹᱜᱤᱫ ᱟᱨ ᱚᱱᱟ ᱠᱚ ᱟᱯᱱᱟᱨ ᱞᱟᱹᱜᱤᱫ ᱚᱱᱟ ᱠᱚ ᱟᱵᱚ ᱠᱟᱹᱢᱤ ᱛᱮ ᱦᱩᱭ ᱟᱵᱚᱱᱟ᱾ ᱛᱚᱵᱮ ᱠᱟᱛᱮ ᱩᱛᱟᱹᱨ ᱟᱵᱚᱣᱟᱜ ᱱᱚᱣᱟ ᱥᱟᱱᱛᱟᱲ ᱯᱟᱹᱨᱥᱤ ᱢᱤᱫ ᱫᱤᱱ ᱠᱞᱟᱥᱤᱠᱟᱞ ᱞᱮᱝᱜᱩᱭᱮᱡᱽ ᱦᱩᱭ ᱫᱟᱲᱮᱭᱟᱜᱼᱟ᱾ ᱛᱤᱱᱟᱹᱜ ᱢᱟᱨᱮᱭᱟ, ᱚᱱᱟ ᱟᱵᱚ ᱚᱸᱰᱮ ᱯᱨᱚᱢᱟᱬ ᱛᱮ ᱦᱩᱭ ᱟᱵᱚᱱᱟ᱾ ᱟᱫᱚ ᱱᱚᱣᱟ ᱠᱚᱜᱮ ᱦᱩᱭᱩᱜ ᱠᱟᱱᱟ ᱤᱧᱟᱹᱜ ᱡᱟᱦᱟᱸ ᱮᱠᱥᱯᱤᱨᱤᱭᱮᱱᱥ ᱠᱟᱛᱷᱟᱧ ᱞᱟᱹᱭᱟᱫ ᱯᱮᱭᱟ, ᱫᱩᱠ ᱨᱮᱱᱟᱝ ᱠᱟᱛᱷᱟ, ᱚᱱᱟ ᱠᱚ ᱡᱟᱦᱟᱸ, ᱚᱱᱟ ᱠᱚᱧ ᱞᱟᱹᱭᱟᱫ ᱯᱮᱭᱟ᱾ ᱪᱮᱠᱟᱛᱮ ᱱᱚᱝᱠᱟ ᱛᱟᱠ ᱵᱟᱭ ᱧᱟᱢᱚᱜᱼᱟ ᱢᱤᱢᱤᱫ ᱦᱚᱲ ᱛᱮ ᱞᱟᱹᱭ ᱢᱟ᱾ ᱫᱤᱡᱚ ᱯᱚᱫᱚ ᱵᱟᱹᱵᱩ ᱛᱟᱹᱠᱤᱱ ᱱᱚᱰᱮ ᱢᱮᱱᱟᱜ ᱠᱤᱱᱟ᱾ ᱟᱨ ᱢᱤᱫᱴᱤᱡ ᱠᱟᱛᱷᱟᱧ ᱞᱟᱹᱭᱟ, ᱤᱛᱟᱹ ᱯᱟᱛᱷᱟᱢ ᱣᱟᱴᱥᱟᱯ ᱜᱨᱩᱯ ᱦᱩᱭ ᱟᱠᱟᱱᱟ, ᱤᱠᱷᱟᱹᱱ ᱵᱮᱝᱜᱚᱞᱤ ᱪᱤᱠᱤ ᱛᱮᱜᱮ ᱚᱸᱰᱮ ᱫᱚ ᱚᱞᱚᱜᱚᱜ ᱠᱟᱱᱟ᱾ ᱪᱮᱫᱟᱜ ᱟᱵᱚ ᱚᱞ ᱪᱤᱠᱤ ᱛᱮ ᱵᱟᱵᱚ ᱚᱞᱟ? ᱟᱵᱚ ᱚᱞ ᱪᱤᱠᱤ ᱛᱮᱵᱚ ᱚᱞ ᱞᱮ ᱩᱛᱟᱹᱨ, ᱡᱟᱦᱟᱸᱭ ᱠᱚ ᱵᱟᱠᱚ ᱪᱮᱫ ᱟᱠᱟᱫᱼᱟ, ᱩᱱᱠᱩ ᱠᱚ ᱵᱚᱲᱦᱮᱜᱼᱟ᱾ ᱟᱵᱚ ᱫᱚ ᱟᱯᱱᱟᱨᱟᱜ ᱠᱟᱛᱷᱟ ᱫᱚ ᱵᱟᱵᱚ ᱩᱭᱦᱟᱹᱨᱟ᱾ ᱜᱩᱨᱩ ᱜᱚᱢᱠᱮ ᱫᱚ ᱟᱯᱱᱟᱨᱟᱜ ᱠᱟᱛᱷᱟ ᱫᱚ ᱵᱟᱭ ᱩᱭᱦᱟᱹᱨ ᱞᱮᱜᱼᱟ, ᱡᱚᱛᱚ ᱦᱚᱲ ᱞᱟᱹᱜᱤᱫ ᱮ ᱩᱭᱦᱟᱹᱨ ᱞᱮᱜᱼᱟ᱾ ᱟᱵᱚ ᱦᱚᱸ ᱚᱱᱠᱟ ᱱᱤᱛᱚᱜ ᱚᱠᱛᱚ ᱥᱮᱴᱮᱨ ᱟᱠᱟᱱᱟ, ᱟᱯᱱᱟᱨᱟᱜ ᱫᱚ ᱵᱟᱵᱚ ᱩᱭᱦᱟᱹᱨᱟ᱾ ᱟᱵᱚ ᱡᱟᱹᱛᱤ ᱛᱤᱱᱟᱹᱜ ᱨᱟᱠᱟᱵᱼᱟ, ᱟᱵᱚ ᱩᱱᱟᱹᱜ ᱵᱚ ᱨᱟᱠᱟᱵ ᱫᱟᱲᱮᱭᱟᱜᱼᱟ᱾ ᱟᱵᱚᱨᱮᱱ ᱟᱜᱟᱢ ᱠᱚ, ᱱᱮᱠᱥᱴ ᱡᱮᱱᱟᱨᱮᱥᱚᱱ ᱡᱟᱦᱟᱸ ᱠᱚ ᱦᱤᱡᱩᱜ ᱠᱟᱱᱟ, ᱰᱤᱡᱤᱴᱟᱞ ᱤᱱᱰᱤᱭᱟ ᱨᱮ ᱡᱟᱦᱟᱸᱭ ᱠᱚ ᱡᱟᱱᱟᱢᱚᱜ ᱠᱟᱱᱟ, ᱩᱱᱠᱩ ᱠᱚ ᱞᱟᱹᱜᱤᱫ ᱱᱚᱣᱟ ᱫᱚ ᱟᱹᱰᱤ ᱜᱮ ᱞᱟᱹᱠᱛᱤᱭᱟᱱᱟ᱾ ᱟᱵᱚᱣᱟᱜ ᱵᱟᱝ ᱩᱭᱦᱟᱹᱨ ᱠᱟᱛᱮ ᱡᱟᱹᱛᱤ ᱞᱟᱹᱜᱤᱫ ᱵᱚ ᱩᱭᱦᱟᱹᱨᱟ, ᱯᱟᱹᱨᱥᱤ ᱞᱟᱹᱜᱤᱫ ᱵᱚ ᱩᱭᱦᱟᱹᱨᱟ᱾ ᱟᱯᱮ ᱠᱚ ᱟᱹᱰᱤ ᱟᱹᱰᱤᱧ ᱥᱟᱨᱦᱟᱣ ᱟᱯᱮ ᱠᱟᱱᱟ, ᱡᱟᱦᱟᱸᱭ ᱠᱚ ᱱᱚᱰᱮ ᱯᱮ ᱥᱮᱞᱮᱫ ᱟᱠᱟᱱᱟ᱾ ᱦᱚᱭᱛᱳ ᱡᱟᱦᱟᱸᱭ ᱠᱚ ᱞᱟᱹᱜᱤᱫ ᱤᱧ ᱨᱚᱲᱮᱫᱼᱟ, ᱩᱱᱠᱩ ᱫᱚ ᱱᱚᱰᱮ ᱵᱟᱠᱚ ᱥᱮᱞᱮᱫ ᱟᱠᱟᱱᱟ, ᱮᱱᱦᱚᱸ ᱱᱚᱣᱟ ᱥᱟᱸᱫᱮᱥ ᱵᱟᱦᱨᱮ ᱛᱮ ᱥᱮᱴᱮᱨᱚᱜᱼᱟ᱾ ᱡᱟᱦᱟᱸ ᱜᱮᱯᱮ ᱥᱮᱴᱮᱨ ᱟᱠᱟᱱᱟ, ᱥᱟᱨᱦᱟᱣ ᱤᱧ ᱪᱟᱞ ᱟᱯᱮ ᱠᱟᱱᱟ, ᱛᱷᱩᱢ ᱤᱧ ᱪᱟᱞ ᱟᱯᱮ ᱠᱟᱱᱟ᱾ ᱱᱚᱰᱮ ᱜᱩᱨᱩ ᱠᱚ, ᱚᱞ ᱜᱩᱨᱩ, ᱠᱚᱵᱤ ᱜᱩᱨᱩ, ᱫᱷᱚᱨᱚᱢ ᱜᱩᱨᱩ, ᱱᱩᱠᱩ ᱠᱚ ᱢᱮᱱᱟᱜ ᱠᱚᱣᱟ, ᱱᱩᱠᱩ ᱠᱚᱠᱚ ᱟᱹᱥᱤᱥ ᱟᱵᱚᱱ ᱢᱟ᱾ ᱚᱞ ᱪᱤᱠᱤ ᱨᱮ ᱩᱱᱟᱹᱜ ᱫᱟᱲᱮ ᱢᱮᱱᱟᱜᱼᱟ, ᱚᱞ ᱪᱤᱠᱤ ᱨᱮ ᱫᱟᱲᱮ ᱢᱮᱱᱟᱜᱼᱟ ᱢᱮᱱᱛᱮ ᱤᱧ ᱱᱚᱰᱮ ᱦᱮᱡ ᱠᱟᱛᱮᱧ ᱨᱚᱲ ᱫᱟᱲᱮᱭᱟᱜ ᱠᱟᱱᱟ᱾ ᱵᱟᱝᱠᱷᱟᱱ ᱫᱚ ᱦᱩᱱᱟᱹᱝ ᱚᱱᱮ ᱮᱱᱟᱝ ᱨᱤᱧ ᱢᱮᱱ ᱠᱮᱫ ᱞᱮᱠᱟ, ᱤᱧᱟᱹᱜ ᱫᱚ ᱧᱩᱢ ᱪᱤᱱᱦᱟᱹ ᱜᱮ ᱦᱩᱱᱟᱹᱝ ᱵᱟᱭ ᱛᱟᱦᱮᱱᱟ᱾ ᱚᱱᱟᱛᱮ ᱟᱯᱮ ᱢᱟᱹᱭ ᱠᱚ ᱵᱟᱹᱵᱩ ᱠᱚ ᱩᱭᱦᱟᱹᱨ ᱯᱮ, ᱱᱚᱣᱟ ᱪᱮᱛᱟᱱ ᱨᱮ ᱛᱤᱱᱟᱹᱜ ᱫᱟᱲᱮ ᱢᱮᱱᱟᱜᱼᱟ᱾ ᱡᱚᱛᱚ ᱠᱚ ᱟᱨᱦᱚᱸ ᱢᱟᱹᱱ ᱢᱟᱹᱪᱤ ᱨᱮ ᱡᱟᱦᱟᱸ ᱜᱮᱯᱮ ᱫᱩᱲᱩᱵ ᱟᱠᱟᱱᱟ, ᱡᱚᱛᱚ ᱠᱚᱧ ᱡᱚᱦᱟᱨ ᱟᱯᱮ ᱠᱟᱱᱟ᱾ ᱥᱟᱢᱟᱝ ᱨᱮ ᱡᱟᱦᱟᱸᱭ ᱠᱚ ᱢᱟᱹᱭ ᱠᱚ ᱵᱟᱹᱵᱩ ᱠᱚ ᱢᱮᱱᱟᱜ ᱠᱚᱣᱟ, ᱡᱚᱛᱚ ᱦᱚᱲ ᱛᱷᱩᱢᱤᱧ ᱪᱟᱞ ᱟᱯᱮ ᱠᱟᱱᱟ᱾ ᱱᱚᱝᱠᱟ ᱜᱮ ᱞᱟᱦᱟᱜ ᱯᱮ ᱛᱟᱵᱚᱱ ᱟᱨ ᱢᱟᱲᱟᱝ ᱦᱤᱡᱩᱜ ᱯᱮ᱾ ᱚᱞ ᱪᱤᱠᱤ ᱵᱟᱠᱷᱨᱟ ᱩᱭᱦᱟᱹᱨ ᱯᱮ, ᱚᱱᱟ ᱜᱮ ᱟᱵᱚᱣᱟᱜ ᱩᱨᱩᱢ ᱫᱚ᱾ ᱢᱟ ᱡᱚᱛᱚ ᱠᱚ ᱥᱟᱨᱦᱟᱣ ᱟᱨ ᱡᱚᱦᱟᱨ᱾ ᱟᱹᱰᱤ ᱟᱹᱰᱤ ᱥᱟᱨᱦᱟᱣ᱾ ᱱᱤᱛ ᱵᱚᱱ ᱟᱸᱡᱚᱢ ᱠᱮᱫᱮᱭᱟ ᱯᱚᱫᱽᱢᱚᱥᱨᱤ ᱰᱚᱠᱴᱚᱨ ᱫᱚᱢᱚᱭᱚᱱᱛᱤ ᱵᱮᱥᱨᱟ, ᱡᱟᱦᱟᱸᱭ ᱫᱚ ᱫᱤᱥᱟᱹ ᱩᱫᱩᱜᱤᱭᱟᱹ ᱠᱟᱱᱟ᱾